ᱮᱴᱟᱜᱟᱜ ᱠᱟᱱ ᱛᱟᱭᱟ, ᱤᱧ ᱠᱟᱛᱷᱟ ᱥᱟᱱᱟᱧ ᱵᱩᱡᱷᱟᱹᱣ ᱠᱟᱱ, ᱪᱮᱦᱨᱮ᱾ ᱛᱟᱦᱞᱮ ᱵᱟᱹᱜᱤᱭᱟ, ᱪᱮᱫ ᱪᱮᱠᱟᱭᱟ, ᱪᱟᱦᱮ? ᱴᱷᱤᱠ ᱜᱮᱭᱟ, ᱟᱞᱚᱢ ᱵᱟᱹᱜᱤ ᱞᱟᱜᱟᱭᱟ, ᱵᱟᱦᱨᱮ ᱠᱷᱚᱱ᱾ ᱧᱮᱞᱮ, ᱧᱮᱞᱮ, ᱪᱮᱫ ᱞᱮ ᱵᱟᱹᱧ ᱧᱮᱞᱮ, ᱧᱮᱞᱮ, ᱪᱮᱫ ᱞᱮ ᱪᱟᱞᱟᱜ ᱠᱚ, ᱧᱮᱞ ᱠᱟᱛᱮ ᱤᱧ ᱛᱟᱦᱮᱱᱟ᱾ ᱦᱳᱭ, ᱟᱯᱮ ᱵᱚᱞ ᱠᱮᱜᱼᱟ᱾ ᱟᱪᱪᱷᱟ, ᱪᱚᱞᱚ, ᱦᱳᱭ᱾ ᱴᱷᱤᱠ ᱜᱮᱭᱟ, ᱵᱟᱦᱨᱮ ᱠᱷᱚᱱ ᱧᱮᱞᱮᱭᱟ᱾ ᱡᱩᱫᱤ ᱡᱟᱦᱟᱸ ᱞᱮᱠᱟ ᱛᱟᱞᱮ ᱰᱷᱩᱣᱟᱹ ᱠᱚ ᱨᱟᱴ ᱯᱟᱴᱟᱣ, ᱧᱤᱨ ᱦᱤᱡᱩᱜᱼᱟ ᱞᱟᱝ᱾ ᱯᱟᱥᱮᱡ ᱟᱹᱠᱤᱱ ᱨᱟᱹᱲ ᱦᱟᱹᱭ᱾ ᱯᱟᱥᱮᱡ ᱢᱮᱛᱟ, ᱟᱵᱮᱱ ᱫᱚ ᱟᱞᱚᱵᱮᱱ ᱛᱟᱣᱟ ᱜᱮᱭᱟ, ᱤᱧ ᱫᱷᱩᱥᱩᱱ ᱢᱮᱭᱟ᱾ ᱴᱷᱤᱠ ᱜᱮᱭᱟ, ᱴᱷᱤᱠ ᱜᱮᱭᱟ, ᱵᱮᱱ ᱪᱟᱞᱟᱜ ᱠᱟᱱᱟ, ᱵᱮᱱ᱾ ᱤᱧ ᱥᱟᱢᱡᱷᱟᱣᱟ, ᱥᱤᱨᱤᱭᱟᱥ ᱤᱧ ᱪᱤᱠᱟ ᱦᱚᱪᱚᱭᱟ, ᱤᱧ ᱵᱟᱲᱟᱭᱟ᱾ ᱢᱮᱱᱠᱷᱟᱱ ᱵᱟᱠᱚ ᱮᱜᱮᱨ ᱠᱚᱣᱟ᱾ ᱱᱩᱭ ᱫᱚ ᱠᱚᱞᱮᱡᱽ ᱨᱮ ᱥᱟᱞᱟᱥ ᱠᱟᱱᱟᱭ᱾ ᱟᱫᱚ ᱛᱷᱚᱲᱟ ᱠᱩᱲᱤ ᱥᱚᱸᱜᱮ ᱫᱚᱠᱚ ᱚᱱᱟ ᱠᱚᱲᱟ ᱦᱳᱥᱴᱮᱞ ᱨᱮ ᱛᱟᱦᱮᱱᱟ, ᱠᱩᱲᱤ ᱦᱚᱸ ᱠᱩᱲᱤ ᱦᱳᱥᱴᱮᱞ ᱨᱮ᱾ ᱛᱚ ᱱᱩᱭ ᱫᱚ ᱵᱟᱭ ᱥᱟᱞᱟᱥ ᱠᱟᱱᱟ, ᱡᱮ, ᱪᱟᱞᱟᱣ ᱜᱚᱫᱚᱜ ᱯᱮ, ᱪᱟᱞᱟᱣ ᱜᱚᱫᱚᱜ ᱯᱮ᱾ ᱥᱩᱡᱟᱭ ᱠᱩᱞ ᱵᱟᱲᱟ ᱠᱟᱱᱟ᱾ ᱦᱳᱭ, 10 ᱴᱟᱠᱟ ᱵᱮᱱ ᱮᱢ ᱞᱮᱫᱟ, ᱟᱹᱞᱤᱧ ᱠᱟᱱᱟ, ᱵᱤᱥᱠᱩᱴ ᱞᱤᱧ ᱡᱚᱢᱟ᱾ ᱦᱮᱸ, ᱪᱟᱞᱟᱣ ᱠᱟᱛᱮ ᱤᱧ ᱮᱢᱟ ᱵᱤᱱᱟ᱾ ᱵᱤᱥᱠᱩᱴ ᱞᱤᱧ ᱡᱚᱢᱟ ᱟᱨ ᱚᱱᱟ ᱛᱮᱞᱤᱧ ᱵᱩᱞᱩᱝ ᱦᱟᱛᱟᱲ ᱠᱚᱣᱟ᱾ ᱟᱢ ᱫᱚ ᱯᱞᱟᱥᱴᱤᱠ ᱛᱮ ᱮᱢᱟᱢᱟ᱾ ᱢᱮᱛᱟᱭᱮᱱᱟ, ᱩᱱᱟᱹᱜ ᱫᱟᱹᱲ ᱟᱛᱮᱢ ᱜᱚᱥᱤᱡ ᱠᱮᱫ ᱫᱚ ᱠᱚᱲᱟ ᱟᱭᱳ ᱦᱚᱲ᱾ ᱠᱟᱞᱟᱢ ᱜᱚᱥᱤᱡ ᱠᱮᱫ ᱥᱤᱧ ᱢᱮ᱾ ᱟᱭᱳ ᱦᱚᱲᱮ ᱜᱚᱥᱤᱡ ᱠᱮᱫᱟ, ᱦᱮᱸ᱾ ᱟᱭᱳ ᱦᱚᱲᱮ ᱮᱢᱟᱣᱟᱫᱟ᱾ ᱛᱚᱵᱮ, ᱞᱟᱹᱭ ᱢᱮ, ᱵᱟᱵᱟ ᱦᱚᱲᱮ ᱨᱟᱸᱜᱟᱣᱱᱟ, ᱩᱱᱤ ᱦᱚᱸᱭ ᱜᱚᱥᱤᱡ ᱠᱮᱫᱟ, ᱡᱷᱤᱡ ᱢᱮ᱾ ᱥᱟᱞᱟ, ᱚᱠᱟ ᱠᱷᱚᱱ ᱭᱟ ᱢᱮᱫ ᱡᱟᱹᱯᱤᱫᱚᱜ ᱛᱟᱢᱟ ᱵᱷᱟᱹᱭ? ᱦᱮᱸ? ᱪᱮᱠᱟ ᱡᱟᱹᱯᱤᱫᱟ? ᱩᱱᱠᱤᱱ ᱦᱚᱲ ᱫᱚ ᱢᱚᱪᱟ ᱛᱮᱠᱚ ᱡᱷᱟᱜᱽᱲᱟ ᱠᱟᱱ, ᱜᱟᱹᱥᱤᱡ ᱛᱮᱠᱤᱱ ᱡᱷᱟᱜᱽᱲᱟᱜ ᱠᱟᱱᱟ᱾ ᱟᱭᱳ ᱦᱚᱲᱮ ᱢᱮᱱᱫᱟ, "ᱥᱤᱧ ᱢᱮ", ᱜᱟᱹᱥᱤᱡ ᱠᱟᱱᱟ ᱦᱚᱸ᱾ ᱵᱟᱵᱟ ᱦᱚᱲᱮᱢ ᱜᱟᱹᱥᱤᱡ ᱠᱟᱱᱟ, "ᱡᱷᱤᱡ ᱢᱮ", ᱫᱚᱢ ᱜᱟᱹᱥᱤᱡ ᱜᱮ᱾ ᱥᱟᱞᱟ᱾ ᱟᱨᱦᱚᱸ ᱚᱱᱟ ᱛᱟᱭᱚᱢ ᱪᱮᱫ ᱪᱤᱠᱟᱭᱮᱱᱟ? ᱥᱟᱞᱟ, ᱚᱱᱟ ᱠᱟᱹᱢᱤ ᱵᱟᱹᱧ ᱪᱟᱞᱟᱣ ᱞᱮᱱᱟ᱾ ᱠᱟᱹᱢᱤᱢ ᱵᱟᱲᱟᱭᱟ? ᱚ, ᱜᱩᱨᱤᱡ ᱞᱮᱵᱮᱫ ᱦᱚᱧ ᱵᱟᱲᱟᱭᱟ᱾ ᱥᱟᱞᱟ ᱠᱟᱹᱢᱤ ᱪᱟᱞᱟᱣ ᱞᱮᱱᱟ᱾ ᱥᱟᱞᱟ ᱚᱠᱚᱭ ᱵᱟᱲᱟᱭᱟ ᱨᱮᱞ ᱜᱟᱹᱰᱤ ᱨᱮ ᱤᱱᱟᱹᱜ ᱠᱚᱥᱴᱚ ᱠᱚ ᱫᱮᱡᱚᱜ ᱠᱟᱱᱟ᱾ ᱥᱟᱞᱟ ᱤᱧ ᱢᱮᱱᱫᱟ ᱠᱩᱲᱤ ᱴᱷᱮᱱ ᱫᱩᱲᱩᱵᱚᱜ ᱱᱟᱦᱟᱜ ᱞᱩᱜᱩᱜ ᱞᱩᱜᱩᱜ᱾ ᱥᱟᱞᱟ ᱫᱷᱟᱹᱨ ᱥᱟᱞᱟ ᱦᱟᱱᱮ ᱞᱚᱠᱚᱞ ᱴᱨᱮᱱ ᱨᱮᱧ ᱫᱮᱡ ᱮᱱᱟ᱾ ᱢᱮᱱ ᱢᱮ ᱡᱟᱹᱯᱤᱫ ᱠᱮᱫᱟ, ᱦᱚᱲ ᱠᱚ ᱢᱮᱱᱫᱟ ᱡᱟᱹᱯᱤᱫ ᱠᱟᱹᱫᱟᱹᱧ, ᱵᱮᱸᱜᱮᱫ ᱞᱚᱰᱚ ᱞᱚᱰᱚᱧ ᱜᱤᱛᱤᱡ ᱟᱠᱟᱱ᱾ ᱦᱚᱲ ᱠᱚ ᱴᱟᱸᱰᱟ ᱵᱟᱲᱟ ᱠᱟᱱ, ᱢᱤᱫᱴᱮᱡ ᱟᱭᱳ ᱦᱚᱲ ᱵᱟᱹᱲᱦᱤᱭᱟᱹ ᱛᱮ ᱴᱟᱸᱰᱟ ᱟᱠᱟᱫᱤᱧ ᱱᱚᱝᱠᱟ᱾ ᱵᱮᱸᱜᱮᱫ ᱟᱠᱟᱫᱤᱧ᱾ ᱵᱮᱸᱜᱮᱫ ᱟᱠᱟᱫᱟᱹᱧ, ᱵᱮᱸᱜᱮᱫ ᱟᱠᱟᱫᱟᱹᱧ᱾ ᱟᱭᱳ ᱦᱚᱲ ᱧᱮᱞᱛᱮ ᱤᱡ ᱡᱚᱢ ᱥᱩᱨ ᱠᱤᱫᱤᱧᱟ᱾ ᱛᱚᱵᱮ, ᱤᱧ ᱡᱚᱢ ᱩᱥᱩᱨ ᱠᱤᱫᱤᱧᱟ ᱚᱠᱟ ᱨᱮᱭᱟᱜ ᱜᱟᱹᱰᱤ ᱨᱮᱫᱚ ᱪᱮᱫ ᱵᱩᱨᱩ ᱫᱟᱨᱮ ᱢᱮᱱᱟᱜᱼᱟ, ᱜᱟᱡᱟᱲ ᱢᱮᱱᱟᱜᱼᱟ, ᱤᱧ ᱟᱫᱚ ᱚᱸᱰᱮ ᱯᱮᱴᱮᱨ ᱴᱩᱴᱤᱭᱟᱜ ᱛᱟᱦᱮᱸ ᱠᱟᱱ᱾ ᱟᱰᱚ ᱦᱚᱸ ᱢᱮᱱᱟᱜᱼᱟ, ᱵᱟᱹᱱᱩᱜᱼᱟ᱾ ᱛᱚᱵᱮ ᱵᱟᱛᱷᱨᱩᱢ ᱰᱮ ᱰᱮ ᱵᱮᱪᱟᱨᱟ ᱚᱱᱟ ᱥᱤᱨᱯᱤᱧ ᱨᱮ ᱚᱱᱟ ᱫᱩᱣᱟᱹᱨ ᱨᱮ ᱱᱚᱝᱠᱟᱧ ᱵᱷᱤᱣᱟᱹᱝ ᱠᱟᱱᱟ, ᱱᱟᱛᱮ ᱵᱚᱞᱮ ᱵᱟᱨᱦᱮ ᱥᱮᱫ ᱤᱭᱟᱹ ᱜᱤᱰᱤ ᱠᱟᱜᱼᱟ᱾ ᱚᱱᱟ ᱦᱚᱸ ᱪᱤᱠᱟ ᱤᱭᱟᱹ ᱢᱮ, ᱚᱱᱮ ᱫᱟᱨᱮ ᱠᱚ ᱦᱤᱡᱩᱜ ᱠᱟᱱᱟ, ᱠᱷᱩᱱᱴᱤ ᱠᱚ ᱦᱤᱡᱩᱜ ᱠᱟᱱᱟ, ᱫᱷᱟᱲᱟᱢ ᱫᱟᱞᱚᱜ ᱠᱟᱱ ᱛᱤᱧ᱾ ᱫᱷᱩᱨ ᱥᱟᱞᱟ ᱥᱟᱱᱛᱤ ᱛᱮᱜᱮ ᱵᱟᱢ ᱤᱭᱟᱹ᱾ ᱢᱟᱱᱮ ᱵᱟᱛᱷᱨᱩᱢ ᱨᱮ ᱡᱟᱦᱟᱸ ᱞᱮᱠᱟᱭ ᱨᱤᱰᱩᱫ ᱵᱚᱞᱚᱭᱮᱱᱟ, ᱵᱮᱪᱟᱨᱟ ᱢᱚᱡᱽ ᱜᱤᱧ ᱤᱡ ᱠᱮᱫᱟ, ᱚᱱᱟ ᱫᱚ ᱤᱡ ᱫᱚᱧ ᱵᱤᱫᱟᱹᱣ ᱠᱮᱫᱟ, ᱧᱩᱨ ᱮᱱᱟ᱾ ᱠᱩᱲᱤ ᱞᱟᱦᱟ ᱨᱮ ᱧᱩᱨ ᱮᱱᱟ, ᱚᱠᱟᱨᱮᱢ ᱟᱹᱨᱩᱵᱚᱜᱼᱟ? ᱪᱮᱫ ᱫᱟᱜ ᱢᱮᱱᱟᱜ ᱛᱟᱢᱟ? ᱜᱟᱹᱰᱭᱟᱹ ᱢᱮᱱᱟᱜᱼᱟ ᱜᱟᱹᱰᱤ ᱨᱮᱫᱚ? ᱵᱟᱹᱱᱩᱜᱼᱟ, ᱰᱷᱮᱠᱚᱡ ᱦᱚᱸ ᱵᱟᱹᱱᱩᱜᱼᱟ᱾ ᱚᱱᱟ ᱡᱟᱭᱜᱟ ᱫᱚ ᱪᱮᱫ ᱢᱮᱱᱟᱜᱼᱟ? ᱠᱷᱟᱹᱞᱤ ᱠᱷᱚᱞ ᱢᱚᱛᱚ ᱢᱮᱱᱟᱜᱼᱟ᱾ ᱵᱷᱩᱜᱟᱹᱜ ᱢᱚᱛᱚ ᱢᱮᱱᱟᱜᱼᱟ᱾ ᱞᱟᱹᱭᱟ ᱢᱟᱱᱮ ᱯᱟᱣᱨᱩᱴᱤ ᱵᱟᱞᱟ ᱦᱮᱡ ᱮᱱᱟ, ᱵᱟᱠᱚ ᱦᱚᱦᱚᱭᱟ ᱴᱨᱮᱱ ᱨᱮ? ᱮᱭ, 4 का 40 का चार सिंगोड़ा, 60 का एक प्लेट खाना, साथ में दो आमलेट। ᱵᱟᱠᱚ ᱦᱚᱦᱚᱭᱟ? ᱡᱤᱞᱤᱡ ᱢᱟᱢ ᱦᱚᱦᱚᱭᱟ᱾ ᱮᱭ, ᱢᱚᱥᱞᱟ ᱵᱩᱲᱦᱤ, ᱢᱚᱥᱞᱟ ᱵᱩᱲᱦᱤ, ᱚᱠᱚᱭ ᱠᱚ ᱦᱚᱦᱚᱭ ᱠᱟᱱᱟ ᱢᱚᱥᱞᱟ ᱵᱩᱲᱦᱤ? ᱟᱨ ᱢᱚᱥᱞᱟ ᱵᱩᱲᱦᱤᱢ ᱦᱚᱦᱚᱭ ᱠᱟᱱ ᱫᱚ ᱠᱚᱞᱟ ᱦᱟᱢ᱾ ᱪᱤᱞᱤ ᱢᱟᱢ, ᱦᱮᱭ, ᱞᱮᱵᱮᱫᱟᱢ, ᱞᱮᱵᱮᱫᱟᱢ, ᱤᱧ ᱢᱟᱧ ᱤᱡ ᱟᱠᱟᱫ, ᱤᱧ ᱫᱚ ᱤᱧ ᱜᱮ ᱡᱟᱹᱱᱤᱡ ᱤᱧ ᱞᱮᱵᱮᱫᱟ᱾ ᱤᱧᱟᱹᱜ ᱛᱮ ᱡᱟᱸᱜᱟᱭ ᱠᱩᱴᱩᱝ ᱵᱟᱲᱟᱭᱮᱫ ᱠᱟᱱ᱾ ᱦᱟᱱᱮ ᱵᱟᱫᱟᱢ ᱵᱚᱞᱮ, ᱞᱮ ᱵᱟᱫᱟᱢ, ᱞᱮ ᱵᱟᱫᱟᱢ, ᱞᱮᱵᱮᱫᱟᱢ, ᱞᱮᱵᱮᱫᱟᱢ, ᱠᱩᱴᱩᱝ ᱵᱟᱲᱟᱭᱮᱫ ᱠᱟᱱ ᱡᱟᱸᱜᱟ᱾ ᱫᱩᱨ ᱥᱟᱞᱟ ᱵᱟᱫᱟᱢ ᱟᱹᱠᱷᱨᱤᱧ ᱵᱟᱞᱟ ᱢᱮᱱᱮᱫ ᱠᱟᱱ, ᱞᱮᱵᱮᱫᱟᱢ, ᱞᱮᱵᱮᱫᱟᱢ᱾ ᱫᱩᱨ ᱯᱟᱣᱨᱩᱴᱤ ᱵᱟᱞᱟᱭ ᱦᱮᱡ ᱮᱱᱟ, ᱞᱟᱹᱭ ᱵᱚᱞᱮ ᱯᱟᱣᱨᱩᱴᱤ ᱵᱟᱞᱟᱭ ᱦᱮᱡ ᱮᱱ ᱠᱷᱟᱱ ᱪᱮᱫ ᱪᱤᱠᱟᱹᱭᱮᱱᱟ? ᱠᱟᱞ ᱵᱩᱲᱦᱤᱭᱟᱹ ᱛᱤᱧ ᱵᱟᱪᱷᱟᱣ ᱠᱮᱫᱟ, ᱵᱩᱲᱦᱤᱭᱟᱹ ᱞᱟᱹᱴᱩ 10 ᱴᱟᱠᱟ ᱵᱟᱞᱟ ᱯᱟᱣᱨᱩᱴᱤ ᱠᱟᱱᱟ᱾ ᱚᱱᱟ ᱢᱟ ᱞᱟᱹᱴᱩ ᱜᱮ᱾ ᱞᱟᱹᱴᱩ ᱥᱤᱫᱷᱟᱹ, ᱞᱟᱹᱴᱩ ᱠᱟᱱᱟ ᱥᱤᱫᱷᱟᱹᱧ ᱵᱟᱪᱷᱟᱣ ᱠᱮᱫᱟ, ᱚᱱᱟᱛᱮ ᱯᱮᱴ ᱤᱧ ᱛᱩᱫ ᱠᱮᱫᱟ, ᱢᱟᱨ ᱨᱟᱛ ᱜᱷᱟᱹᱲᱤ ᱛᱮ ᱡᱤᱠᱤ᱾ ᱯᱟᱣᱨᱩᱴᱤ ᱨᱮᱧ ᱡᱤᱠᱤᱭᱮᱱᱟ, ᱥᱤᱫᱷᱟᱹᱧ ᱡᱚᱜ ᱠᱟᱱᱟ, ᱛᱷᱟᱲᱟ ᱵᱩᱲᱦᱤᱭᱟᱹ ᱛᱤᱧ ᱥᱟᱯᱷᱟᱭᱮᱱᱟ᱾ ᱥᱟᱯᱷᱟᱭᱮᱱᱟᱹᱧ, ᱟᱨᱚ ᱰᱚᱞᱤ ᱨᱮᱜᱮᱧ ᱫᱚᱦᱚ ᱠᱟᱫᱟ, ᱯᱚᱭᱥᱟ ᱢᱟ ᱵᱟᱹᱱᱩᱜ᱾ ᱰᱚᱞᱤ ᱨᱮᱜᱮᱧ ᱫᱚᱦᱚ ᱠᱟᱫᱟ, ᱟᱨᱦᱚᱸ ᱦᱟᱱᱟ ᱟᱲᱮ ᱟᱹᱠᱷᱨᱤᱧ ᱤᱫᱤ ᱠᱮᱫᱟ, ᱫᱤᱠᱩ ᱠᱩᱲᱤ ᱯᱮᱭᱟ ᱠᱚ ᱫᱩᱲᱩᱵ ᱟᱠᱟᱱ ᱛᱟᱦᱮᱸᱱᱟ᱾ ᱮᱠᱟᱞ ᱩᱱᱠᱩ ᱠᱚ ᱵᱟᱪᱷᱟᱣ ᱫᱟ, "हमको ये वाला लेंगे, ये वाला लेंगे", ᱚᱠᱚᱭ ᱟᱨᱚ ᱤᱡ ᱵᱟᱞᱟ ᱢᱮᱱᱟᱜ ᱚᱸᱰᱮ᱾ ᱥᱟᱞᱟ ᱞᱟᱹᱭᱟ ᱵᱚᱞᱮ ᱢᱤᱫᱴᱮᱱ ᱮᱥᱮᱞ ᱮᱥᱮᱞ ᱠᱩᱲᱤᱭᱟ᱾ ᱠᱷᱩᱵ ᱪᱷᱚᱡ ᱵᱟᱞᱟ᱾ ᱪᱷᱚᱡ, ᱵᱟᱭ ᱪᱷᱚᱡ ᱫᱚ ᱵᱟᱝ, ᱢᱚᱡᱽ ᱜᱮ᱾ ᱪᱷᱚᱡ ᱫᱚ ᱪᱮᱫ ᱠᱟᱱᱟ? ᱚᱱᱠᱟᱱ ᱠᱩᱲᱤ ᱠᱟᱱᱟ ᱞᱟᱹᱭᱟ ᱠᱚ, ᱩᱱᱤᱭᱟᱜ ᱦᱚᱲᱢᱚ ᱨᱮ ᱨᱚᱸᱭ ᱟᱵ ᱞᱮᱠᱷᱟᱱ ᱵᱟᱭ ᱴᱟᱨᱦᱟᱜᱼᱟ᱾ ᱩᱱᱟᱹᱜ ᱢᱚᱡᱽ ᱤᱡ᱾ ᱨᱚ ᱫᱚᱠᱚ ᱴᱟᱨᱦᱟᱜ ᱜᱮᱭᱟ᱾ ᱛᱚ ᱪᱮᱫ ᱪᱤᱠᱟᱹᱱᱟ, ᱩᱱᱤ ᱠᱩᱲᱤ ᱟᱹᱰᱤ ᱢᱚᱡᱽ ᱠᱩᱲᱤᱢ ᱵᱟᱪᱷᱟᱣ ᱠᱮᱫᱟ, ᱚᱱᱟᱜᱮ ᱮᱠᱟᱞ ᱡᱚᱢ ᱠᱮᱫᱟᱭ ᱵᱩᱲᱦᱤ ᱛᱮ, ᱡᱚᱢ ᱠᱮᱫᱟᱭ᱾ ᱫᱚᱠᱟᱱ ᱵᱟᱞᱟ ᱠᱟᱱᱟ, "भैया, इसमें थोड़ा सा मसाला ज्यादा हो गया है।" ᱚᱠᱚᱭ ᱢᱚᱥᱞᱟ ᱡᱟᱹᱱᱤᱡ ᱤᱡ ᱠᱟᱛᱮ ᱡᱤᱠᱤ ᱠᱟᱱᱟ ᱤᱧ ᱢᱟ᱾ ᱢᱚᱥᱞᱟ, ᱚᱠᱚᱭ ᱟᱞᱚ ᱯᱩᱨᱟᱹ ᱢᱚᱥᱞᱟ ᱫᱚ ᱞᱟᱜᱟᱣᱼᱟ᱾ ᱪᱟᱞᱟᱣ ᱚᱸᱰᱮ ᱠᱷᱚᱱ ᱦᱮᱡ ᱞᱮᱭᱟ, ᱦᱟᱱᱮ ᱤᱧ ᱢᱟᱢᱟ ᱛᱟᱠᱚ ᱴᱷᱮᱱ ᱚᱸᱰᱮ ᱞᱟᱹᱭᱟᱢ ᱠᱟᱹᱱᱟᱹᱧ, ᱵᱟᱲᱟ ᱫᱤᱱ ᱨᱮ ᱠᱟᱡᱟᱠ ᱞᱮ ᱡᱚᱢ ᱠᱟᱜ, ᱧᱩ ᱠᱮᱜ, ᱧᱩ ᱵᱩᱞ ᱱᱟᱹᱧ, ᱠᱩᱰᱟᱹᱢ ᱨᱮᱧ ᱜᱤᱛᱤᱡ ᱮᱱᱟ ᱟᱨᱦᱚᱸ᱾ ᱟᱨ ᱢᱤᱫᱴᱮᱡ ᱵᱩᱲᱦᱤ ᱟᱭᱳ ᱦᱚᱸ ᱤᱧ ᱥᱚᱸᱜᱮ ᱵᱚᱦᱚᱜ ᱠᱟᱛᱮ ᱡᱟᱹᱯᱤᱫ ᱵᱟᱲᱟ ᱠᱮᱫ᱾ ᱦᱟᱱᱮ ᱠᱩᱠᱢᱩ ᱛᱮ ᱟᱨᱦᱚᱸ ᱴᱨᱮᱱ ᱨᱮ ᱥᱚᱱ ᱯᱟᱯᱲᱤᱧ ᱡᱚᱡᱚᱢ ᱠᱟᱱ, ᱩᱱᱤ ᱡᱟᱹᱯᱤᱫ ᱟᱠᱟᱫ ᱟᱭᱳ ᱦᱚᱲᱟᱜ ᱵᱚᱦᱚᱜ ᱩᱵ ᱜᱮᱧ ᱛᱚᱜᱚᱡ ᱪᱟᱵᱟᱣ ᱟᱠᱟᱫ ᱛᱟᱭ᱾ ᱟᱨᱮ ᱵᱟᱯ ᱱᱟ, ᱛᱚᱜᱚᱡ ᱪᱟᱵᱟᱣ ᱟᱠᱟᱫ ᱛᱮ ᱤᱧ ᱢᱟ ᱥᱮᱛᱟᱜ ᱞᱤᱧ ᱮᱵᱷᱮᱱ ᱱᱟ, ᱧᱮᱞᱮᱫ ᱛᱟᱭᱟ ᱚᱠᱚᱨ ᱛᱟᱭᱟ ᱩᱵ ᱫᱚ᱾ ᱩᱱᱤ ᱟᱭᱳ ᱦᱚᱲ ᱦᱚᱸ ᱢᱮᱱᱠᱷᱟᱱ, "ᱚᱠᱚᱭ ᱢᱟ ᱦᱩᱰᱤᱧ ᱨᱮᱯᱮ ᱩᱛᱩ ᱤᱫᱤ ᱠᱮᱫ ᱛᱤᱧᱟᱹ?" ᱥᱟᱞᱟ ᱤᱱᱠᱟ ᱵᱩᱡᱷᱟᱹᱣ ᱵᱟᱝ ᱧᱟᱢᱚᱜ ᱠᱟᱱᱟ᱾ ᱥᱮᱛᱟᱜ ᱨᱮ ᱤᱡ ᱡᱚᱝ ᱤᱧ ᱪᱟᱞᱟᱣ ᱮᱱᱟ, ᱥᱮᱛᱟᱜ ᱠᱷᱚᱱ ᱛᱤᱠᱤᱱ ᱫᱷᱟᱹᱨᱤᱡ ᱤᱧ ᱤᱡ ᱠᱮᱜᱼᱟ᱾ ᱪᱮᱠᱟ ᱵᱟᱹᱧ ᱤᱡᱟ? ᱤᱡ ᱢᱟᱧ ᱤᱡ ᱠᱮᱜᱼᱟ, ᱢᱟ ᱤᱡ ᱢᱮ ᱚᱱᱟ ᱩᱵ ᱨᱮ ᱠᱩᱠᱩᱜ ᱠᱟᱱ ᱛᱤᱧ᱾ ᱫᱟᱹᱲ ᱥᱟᱞᱟ᱾ ᱱᱩᱭ ᱫᱚ ᱛᱩᱭᱩ ᱤᱥᱤᱱ ᱠᱟᱱ ᱛᱮ᱾ ᱟᱨ ᱱᱚᱛᱮ ᱟᱸᱡᱚᱢ ᱢᱮ, ᱫᱟᱹᱲ ᱥᱟᱞᱟ ᱠᱩᱠᱩᱜ ᱠᱟᱱ ᱠᱷᱟᱱ ᱥᱮᱛᱟᱜ ᱠᱟᱡᱟᱠ ᱞᱤᱧ ᱨᱩᱠᱩᱭᱮᱫᱟ᱾ ᱤᱱᱟᱹ ᱛᱟᱭᱚᱢ ᱠᱩᱠᱩᱜ ᱠᱟᱱ ᱥᱟᱞᱟ, ᱟᱨ ᱚᱠᱚᱭ ᱵᱟᱰᱟᱭ ᱠᱟᱱᱟ ᱤᱧ ᱛᱟᱭᱚᱢ ᱨᱮ ᱥᱩᱠᱨᱤ ᱫᱩᱲᱩᱵ ᱟᱠᱟᱱᱟ ᱢᱤᱫᱴᱮᱱ ᱚᱱᱟ ᱛᱟᱺᱜᱤ ᱨᱮ᱾ ᱚᱱᱟ ᱤᱡ ᱦᱤᱞᱟᱹᱜ ᱠᱟᱱ ᱠᱷᱟᱱ ᱩᱱᱤ ᱥᱩᱠᱨᱤ ᱦᱚᱸ ᱢᱮᱱᱫᱟ, "ᱧᱩᱨᱩᱜ ᱠᱟᱱᱟ, ᱧᱩᱨᱩᱜ ᱠᱟᱱᱟ, ᱧᱩᱨᱩᱜ ᱠᱟᱱᱟ, ᱵᱟᱝ ᱧᱩᱨᱩᱜ ᱠᱟᱱᱟ?" ᱩᱱᱤ ᱢᱮᱱᱫᱟ ᱡᱟᱹᱱᱤᱡ, "ᱦᱮᱸ, ᱧᱩᱨᱩᱜ ᱠᱟᱱᱟ, ᱦᱮᱸ, ᱵᱟᱝ ᱧᱩᱨᱩᱜ ᱠᱟᱱᱟ᱾" ᱫᱟᱹᱲ ᱥᱟᱞᱟ, ᱛᱤᱠᱤᱱ ᱫᱷᱟᱹᱨᱤᱡ ᱤᱡ ᱠᱮᱫᱟ, ᱪᱮᱫ ᱞᱟᱹᱭᱟ ᱠᱟᱱᱟ, ᱡᱟᱸᱜᱟ ᱨᱤᱧ ᱢᱮᱲᱦᱟᱣ ᱠᱮᱫᱟ᱾ ᱵᱮᱪᱟᱨᱟ ᱥᱩᱠᱨᱤ ᱠᱚᱭᱚᱜ ᱜᱚᱫ ᱠᱟᱫᱟ, ᱚᱠᱟ ᱥᱮᱫ ᱛᱮ ᱧᱩᱨ ᱱᱟ᱾ ᱚᱱᱟ ᱫᱚ ᱩᱱᱤ ᱥᱟᱢᱟᱝ ᱠᱚᱫᱚ ᱱᱟ ᱯᱟᱛᱟ ᱜᱚᱫ ᱠᱟᱫᱟ ᱟᱢ ᱫᱚ᱾ ᱥᱟᱦᱮᱵ, ᱞᱟᱹᱭᱫᱟ, ᱛᱮᱨᱟᱝ ᱥᱟᱨ ᱞᱮᱠᱟᱧ ᱛᱩᱧ ᱜᱚᱫ ᱠᱟᱫᱟ᱾ ᱚᱱᱠᱟ ᱢᱩᱥᱠᱤᱞ, ᱟᱨ ᱟᱞᱚᱯᱮ, ᱠᱩᱠᱢᱩ ᱛᱮ ᱡᱟᱦᱟᱱᱟᱜ ᱟᱞᱚᱯᱮ ᱡᱚᱢ ᱵᱟᱲᱟᱭᱟ᱾ ᱵᱚᱦᱚᱜ ᱩᱵ ᱛᱮ ᱪᱮᱫᱟᱜ ᱤᱧ ᱡᱚᱢ ᱠᱟᱫ ᱛᱮ ᱟᱨ ᱠᱚ ᱦᱚᱞᱟ ᱢᱟᱦᱫᱮᱨ ᱢᱟᱢᱤ ᱛᱟᱠᱚ ᱴᱷᱮᱱ ᱤᱧ ᱪᱟᱞᱟᱣ ᱮᱱᱟ᱾ ᱤᱧ ᱦᱚᱸ ᱢᱮᱛᱟᱭ ᱠᱚ ᱠᱟᱹᱱᱟᱹᱧ, "ᱤᱭᱟᱹ ᱫᱮᱱ ᱱᱟᱣᱟᱱᱟᱜ ᱡᱤᱱᱥ ᱯᱮᱱᱴ ᱤᱢᱟᱹᱧ ᱯᱮ, ᱚᱠᱟᱨᱮ ᱢᱳᱫᱤ ᱥᱚᱨᱠᱟᱨᱮ ᱦᱮᱡ ᱟᱠᱟᱱᱟ ᱩᱰᱟᱹᱜ ᱜᱟᱹᱰᱤ ᱛᱮ?" ᱤᱧ ᱦᱚᱸᱧ ᱢᱮᱛᱟ ᱠᱚ ᱠᱟᱱᱟ, "ᱤᱧ ᱦᱚᱸ ᱩᱰᱟᱹᱜ ᱜᱟᱹᱰᱤ ᱛᱮ ᱦᱮᱡ ᱟᱠᱟᱱᱟ, ᱵᱷᱟᱥᱚᱱ ᱟᱸᱡᱚᱢ, ᱢᱳᱫᱤ ᱥᱚᱨᱠᱟᱨ ᱦᱚᱸ ᱵᱟᱹᱧ ᱧᱮᱞ ᱠᱟᱫᱮᱭᱟ, ᱵᱷᱟᱥᱚᱱ ᱟᱸᱡᱚᱢᱤᱧ ᱪᱟᱞᱟᱜᱼᱟ᱾" ᱦᱮᱸ, ᱟᱨ ᱩᱰᱟᱹᱜ ᱜᱟᱹᱰᱤ ᱧᱮᱞ ᱦᱚᱸ ᱡᱟᱹᱱᱤᱡ᱾ ᱩᱰᱟᱹᱜ ᱜᱟᱹᱰᱤ ᱧᱮᱞ ᱦᱚᱸ᱾ ᱦᱮᱸ, ᱯᱟᱝᱠᱷᱟ ᱵᱟᱢ ᱧᱮᱞ ᱠᱟᱜ᱾ ᱪᱟᱞᱟᱣ ᱢᱟᱧ ᱪᱟᱞᱟᱣ ᱮᱱ, ᱩᱱᱤ ᱵᱤᱫᱷᱣᱟ ᱢᱳᱫᱤ ᱥᱚᱨᱠᱟᱨ ᱦᱚᱸ ᱵᱷᱟᱥᱚᱱ ᱢᱚᱠᱚᱧᱮᱱ᱾ ᱢᱚᱠᱚᱧᱱᱟᱭ᱾ ᱢᱚᱠᱚᱧᱱᱟᱭ, ᱤᱧ ᱫᱚ ᱪᱟᱞᱟᱣ ᱱᱟᱹᱧ ᱥᱮ ᱰᱟᱭᱨᱮᱠᱴ ᱩᱰᱟᱹᱜ ᱜᱟᱹᱰᱤ ᱴᱷᱮᱡ᱾ ᱩᱰᱟᱹᱜ ᱜᱟᱹᱰᱤ ᱴᱷᱮᱡ᱾ ᱩᱰᱟᱹᱜ ᱜᱟᱹᱰᱤ ᱦᱚᱸ ᱵᱟᱹᱧ ᱧᱮᱞ ᱟᱠᱟᱫ᱾ ᱵᱟᱢ ᱧᱮᱞ ᱟᱠᱟᱫ, ᱠᱟᱬᱟ ᱜᱮᱭᱟᱢ᱾ ᱩᱱᱤ ᱢᱳᱫᱤ ᱥᱚᱨᱠᱟᱨ ᱦᱚᱸ ᱦᱮᱡ ᱱᱟ, ᱩᱰᱟᱹᱜ ᱜᱟᱹᱰᱤ ᱨᱮ ᱫᱮᱡ ᱱᱟ᱾ ᱛᱚ ᱚᱸᱰᱮ ᱵᱷᱚᱞᱚᱱᱴᱤᱭᱟᱨ ᱢᱮᱱᱟᱜ ᱠᱚ᱾ ᱦᱮᱸ, ᱵᱷᱚᱞᱚᱱᱴᱤᱭᱟᱨ, ᱦᱮᱸ, ᱵᱷᱚᱞᱚᱱᱴᱤᱭᱟᱨ᱾ ᱵᱷᱚᱞᱚᱱᱴᱤᱭᱟᱨ᱾ ᱚᱸᱰᱮ ᱠᱚ ᱞᱟᱜᱟᱭ ᱫᱤ ᱠᱟᱱ, ᱵᱷᱟᱜᱚ, ᱵᱷᱟᱜᱤ, ᱵᱷᱟᱜᱚ, ᱟᱵᱷᱤ ᱡᱟᱭᱮᱜᱟ, ᱡᱟᱭᱮᱜᱟ ᱵᱚᱞᱮ᱾ ᱦᱮᱸ, ᱪᱤᱠᱟᱹᱭᱟ ᱡᱟᱭᱜᱟ ᱫᱚ? ᱡᱟᱭᱜᱟ᱾ ᱢᱟᱱᱮ ᱩᱰᱟᱹᱜ ᱜᱟᱹᱰᱤ ᱪᱟᱞᱟᱜᱼᱟ᱾ ᱦᱳᱭ, ᱤᱧ ᱫᱚ ᱡᱟᱭᱜᱟ, ᱡᱟᱭᱜᱟ᱾ ᱮᱠᱟ ᱞᱟᱹᱭᱟᱢ ᱠᱟᱱᱟ, ᱛᱟᱭᱱᱚᱢ ᱥᱮᱫ ᱯᱟᱝᱠᱷᱟ ᱟᱹᱪᱩᱨᱚᱜ ᱮᱦᱚᱵ ᱱᱟ, ᱟᱹᱪᱩᱨᱚᱜ ᱮᱦᱚᱵ ᱱᱟ, ᱤᱧ ᱫᱚ ᱚᱱᱟ ᱥᱟᱭᱤᱰ ᱨᱮᱜᱮ ᱵᱟᱹᱧ ᱚᱪᱚᱜ ᱠᱟᱱᱟ, ᱦᱚᱲ ᱠᱷᱚᱱ ᱞᱟᱦᱟ ᱨᱮ ᱢᱤᱱᱟᱹᱧᱟ᱾ ᱮᱲᱮ ᱰᱟᱸᱰᱟ ᱟᱹᱪᱩᱨᱚᱜ ᱠᱟᱱᱟ, ᱟᱹᱪᱩᱨᱚᱜ ᱠᱟᱱᱟ, ᱮᱠᱟ ᱫᱷᱩᱲᱤ ᱜᱩᱫᱜᱩᱫᱟᱹᱣ ᱱᱟ᱾ ᱜᱩᱫᱜᱩᱫᱟᱹᱣ ᱱᱟ, ᱜᱩᱫᱜᱩᱫᱟᱹᱣ ᱱᱟ, ᱜᱩᱫᱜᱩᱫᱟᱹᱣ ᱱᱟ᱾ ᱚᱠᱚᱭ ᱢᱚᱴᱚᱨ ᱥᱟᱭᱠᱮᱞ ᱮ ᱫᱚᱱ ᱯᱟᱨᱚᱢ ᱫᱟ, ᱚᱠᱚᱭ ᱛᱟᱹᱠᱤᱡᱚᱜ ᱠᱟᱱᱟ, ᱚᱠᱚᱭ ᱪᱤᱠᱟᱹᱜ ᱠᱟᱱᱟ, ᱚᱠᱚᱭ ᱛᱟᱢᱮᱨᱚᱜ ᱠᱟᱱᱟ᱾ ᱤᱧ ᱫᱚ ᱨᱟᱯ ᱨᱟᱯᱟ ᱢᱤᱱᱟᱹᱧᱟ᱾ ᱚᱠᱚᱭ ᱨᱳᱜᱟ ᱵᱟᱲᱟ ᱵᱟᱹᱧ ᱵᱩᱡᱷᱟᱹᱣ ᱠᱟᱱ ᱛᱟᱦᱮᱸᱱᱟ, ᱯᱷᱩᱞ ᱯᱮᱱᱴ ᱨᱮᱭᱟᱜ ᱪᱮᱱ ᱫᱚ ᱵᱟᱹᱧ ᱥᱤᱧ ᱟᱠᱟᱫᱟ᱾ ᱚᱠᱟ ᱠᱚ ᱜᱩᱫᱜᱩᱫᱟᱹᱣ ᱠᱟᱛᱮ ᱯᱚᱞᱚᱛᱷᱤᱱ ᱦᱮᱡ ᱠᱟᱛᱮ ᱮᱠᱫᱚᱢ ᱰᱷᱟᱝ ᱞᱟᱲᱟᱣ ᱠᱟᱱᱟ᱾ ᱵᱟᱹᱨ ᱫᱤᱢᱟᱜᱽ ᱠᱷᱟᱨᱟᱯ᱾ ᱚᱱᱟ ᱯᱮᱭᱟ, ᱯᱮᱭᱟ ᱰᱟᱸᱰᱟ ᱦᱚᱲ ᱛᱮᱠᱚ ᱚᱨ ᱛᱚᱯᱟᱜ ᱟᱠᱟᱫ ᱛᱤᱧᱟ ᱚᱸᱰᱮᱱᱟᱜ᱾ ᱵᱟᱝ ᱪᱷᱩᱴᱟᱹᱜ ᱠᱟᱱᱟ ᱚᱱᱟ᱾ ᱵᱟᱝ ᱪᱷᱩᱴᱟᱹᱜ ᱠᱟᱱᱟ᱾ ᱚᱱᱟ ᱫᱚ ᱡᱟᱹᱱᱤᱡ ᱵᱩᱡᱷᱟᱹᱣ ᱫᱟ, ᱮᱥᱮ ᱫᱚ ᱵᱟᱝ ᱠᱟᱱᱟ᱾ ᱚᱱᱟ ᱫᱚ ᱚᱠᱚᱭ ᱫᱚᱠᱚ ᱠᱟᱹᱢᱤ ᱵᱟᱹᱲᱤᱡᱟᱜ ᱢᱮ ᱛᱟᱦᱮᱸᱫ᱾ ᱡᱟᱭ ᱵᱟᱠᱷᱟᱡ ᱵᱟᱝ ᱪᱷᱩᱴᱟᱹᱜ ᱛᱤᱧᱟᱹ ᱯᱟᱹᱱᱤ᱾ ᱫᱟᱜ ᱠᱚ ᱫᱩᱞ ᱞᱮᱫᱟ ᱟᱢᱟᱜ ᱨᱮ ᱰᱷᱟᱝᱚᱜ ᱞᱟᱹᱜᱤᱫ᱾ ᱪᱮᱝ ᱚᱸᱰᱮ ᱵᱚᱞᱮ ᱯᱮᱱᱴ ᱨᱮ ᱰᱷᱟᱝᱚᱜ ᱞᱟᱹᱜᱤᱫ ᱵᱚᱞᱮ᱾ ᱮᱥᱮ ᱫᱚ ᱯᱟᱹᱱᱤ ᱛᱤᱱᱟᱹᱜ ᱦᱟᱢᱟᱞᱟ ᱦᱚ? ᱟᱪᱪᱷᱟ, ᱴᱷᱤᱠ, ᱵᱮ ᱵᱤᱞᱚᱢ ᱛᱮ᱾ ᱦᱳᱭ᱾ ᱟᱢ ᱦᱚᱸᱢ ᱟᱹᱰᱤᱭᱟᱹ ᱠᱟᱱᱟ, ᱤᱧ ᱦᱚᱸᱧ ᱟᱹᱰᱤᱭᱟᱹ ᱠᱟᱱᱟ᱾ ᱟᱨ ᱟᱢ ᱵᱟᱠᱷᱨᱟ ᱮᱸᱜᱟ ᱫᱚ ᱵᱟᱠᱚ ᱛᱟᱦᱮᱱᱟ᱾